ᱡᱩᱫᱤ ᱱᱚᱣᱟ ᱵᱟᱝ ᱠᱩᱥᱤ ᱠᱟᱛᱮ ᱟᱯᱮ ᱡᱩᱫᱤ ᱠᱷᱨᱤᱥᱴᱟᱱ ᱛᱮᱯᱮ ᱪᱟᱞᱟᱣ ᱮᱱᱟ, ᱛᱟᱦᱞᱮ ᱱᱚᱣᱟ ᱟᱞᱮᱭᱟᱜ ᱡᱩᱢᱤ ᱫᱚ ᱵᱟᱝ ᱯᱮ ᱦᱟᱛᱟᱣᱟ᱾ ᱥᱟᱱᱟᱢ ᱠᱚ ᱡᱤᱥᱩ ᱢᱟᱨᱟᱝ ᱡᱤᱥᱩ ᱢᱮᱛᱟᱢ ᱠᱚᱣᱟ ᱭᱩᱴᱩᱵᱽ ᱪᱮᱱᱮᱞ ᱠᱚ ᱟᱯᱮ ᱥᱟᱱᱟᱢ ᱠᱚ ᱟᱛᱟᱝ ᱫᱟᱨᱟᱢ ᱢᱮᱱᱟᱜᱼᱟ᱾ ᱛᱮᱦᱮᱧ ᱫᱚ ᱟᱯᱮ ᱠᱚ ᱛᱟᱞᱟᱨᱮ ᱢᱤᱫ ᱨᱤᱯᱞᱟᱭ ᱵᱷᱤᱰᱤᱭᱳᱧ ᱟᱹᱜᱩ ᱟᱠᱟᱫᱟ, ᱟᱨ ᱚᱱᱟ ᱫᱚ ᱠᱟᱱᱟ ᱤᱥᱟᱹᱭ ᱦᱚᱲ ᱵᱤᱨᱩᱫᱽ ᱨᱮ ᱵᱷᱤᱰᱤᱭᱳ ᱠᱚ ᱵᱮᱱᱟᱣ ᱟᱠᱟᱫᱟ ᱠᱚ, ᱟᱨ ᱚᱱᱟ ᱨᱮ ᱦᱟᱱᱟ ᱱᱚᱣᱟ ᱠᱚ ᱨᱚᱲ ᱟᱠᱟᱫᱟ, ᱵᱟᱝ ᱫᱚ ᱵᱚᱞᱮ ᱤᱥᱟᱹᱭ ᱦᱚᱲ ᱠᱚᱫᱚ ᱦᱟᱱᱟ ᱱᱚᱣᱟ ᱵᱚᱞᱮ ᱠᱚ ᱦᱟᱛᱟᱣ ᱟᱠᱟᱫᱟ᱾ ᱚᱱᱟ ᱦᱚᱸ ᱚᱠᱟᱴᱟᱜ ᱫᱚ ᱟᱠᱚᱣᱟᱜ ᱨᱮ ᱞᱮᱠᱟᱛᱮ ᱠᱚ ᱞᱟᱲ ᱪᱟᱲᱮᱜ ᱠᱟᱱᱟ, ᱦᱳᱭ ᱦᱳᱭ, ᱚᱱᱟ ᱡᱩᱲᱩ ᱜᱮ ᱟᱵᱚ ᱵᱚᱱ ᱦᱟᱢᱮᱴ ᱟᱠᱟᱫᱟ᱾ ᱟᱫᱚ ᱚᱱᱟ ᱤᱭᱟᱹᱛᱮ ᱟᱯᱮ ᱴᱷᱮᱱ ᱱᱮᱦᱚᱨ ᱛᱟᱦᱮᱱ ᱠᱟᱱᱟ, ᱡᱟᱛᱮ ᱱᱤᱭᱟᱹ ᱵᱷᱤᱰᱤᱭᱳ ᱵᱤᱱ ᱥᱠᱤᱯ ᱠᱟᱛᱮ ᱵᱚᱱ ᱧᱮᱞᱟ, ᱟᱨ ᱵᱚᱱ ᱥᱠᱤᱯ ᱡᱟᱦᱟᱸ ᱞᱮᱠᱟ ᱵᱟᱝ ᱜᱮᱵᱚ ᱵᱩᱡᱷᱟᱹᱣ ᱫᱟᱲᱮᱭᱟᱜᱼᱟ᱾ ᱚᱱᱟ ᱤᱭᱟᱹᱛᱮ ᱵᱷᱤᱰᱤᱭᱳ ᱵᱟᱝ ᱫᱮᱨᱤ ᱠᱟᱛᱮ ᱫᱮᱞᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱡᱩᱫᱤ ᱱᱚᱣᱟ ᱵᱟᱝ ᱠᱩᱥᱤ ᱠᱟᱛᱮ ᱟᱯᱮ ᱡᱩᱫᱤ ᱠᱷᱨᱤᱥᱴᱟᱱ ᱛᱮᱯᱮ ᱪᱟᱞᱟᱣ ᱮᱱᱟ, ᱛᱟᱦᱞᱮ ᱱᱚᱣᱟ ᱟᱞᱮᱭᱟᱜ ᱡᱩᱢᱤ ᱫᱚ ᱵᱟᱝ ᱯᱮ ᱦᱟᱛᱟᱣᱟ᱾ ᱟᱞᱮ ᱤᱥᱟᱹᱭ ᱫᱷᱚᱨᱚᱢ ᱞᱮ ᱟᱯᱱᱟᱨ ᱠᱮᱫ, ᱟᱯᱮᱭᱟᱜ ᱫᱚ ᱪᱮᱫ ᱪᱤᱠᱟᱹᱜ ᱠᱟᱱᱟ ᱭᱟ? ᱟᱨ ᱛᱚᱵᱮ ᱟᱵᱚ ᱥᱟᱱᱛᱟᱞ ᱠᱚᱜᱮ ᱮᱴᱟᱜ ᱫᱷᱚᱨᱚᱢ ᱠᱚ ᱟᱯᱱᱟᱨ ᱟᱠᱟᱫ, ᱩᱱᱠᱩ ᱫᱚ ᱪᱮᱫ ᱪᱤᱠᱟᱹᱜ ᱠᱟᱱ ᱛᱟᱠᱚᱣᱟ? ᱥᱮ ᱟᱯᱮᱭᱟᱜ ᱫᱚ ᱪᱮᱫ ᱪᱤᱠᱟᱹᱜ ᱠᱟᱱᱟ? ᱛᱚ ᱟᱞᱮ ᱢᱟ ᱥᱤᱨᱤᱯ ᱢᱚᱱ ᱞᱮ ᱟᱹᱪᱩᱨ ᱟᱠᱟᱫᱟ, ᱟᱨ ᱥᱚᱢᱟᱡᱽ ᱢᱟ ᱤᱱᱟᱹ ᱠᱟᱱ ᱜᱮ᱾ ᱢᱮᱱᱠᱷᱟᱱ ᱟᱯᱮ ᱫᱚ ᱟᱞᱮ ᱜᱮᱯᱮ ᱧᱮᱞ ᱡᱩᱛ ᱵᱟᱲᱟᱭᱮᱫ ᱞᱮᱭᱟ ᱵᱟᱝ? ᱡᱩᱫᱤ ᱟᱯᱮᱭᱟᱜ ᱡᱩᱲᱩ ᱟᱞᱮ ᱞᱮ ᱦᱟᱛᱟᱣ ᱟᱠᱟᱫ ᱠᱷᱟᱡ, ᱛᱚᱵᱮ ᱥᱟᱱᱛᱟᱞ ᱵᱚᱭᱦᱟ ᱠᱚ ᱮᱴᱟᱜ ᱫᱷᱚᱨᱚᱢ ᱠᱚ ᱟᱯᱱᱟᱨ ᱟᱠᱟᱫ, ᱩᱱᱠᱩ ᱠᱚᱫᱚ ᱟᱯᱮᱭᱟᱜ ᱡᱩᱲᱩ ᱵᱟᱠᱚ ᱦᱟᱛᱟᱣᱮᱫ ᱠᱟᱱᱟ᱾ ᱚᱱᱟ ᱤᱭᱟᱹᱛᱮ ᱱᱮᱦᱚᱨ ᱟᱯᱮ ᱠᱟᱱᱟ, ᱡᱟᱛᱮ ᱟᱯᱮᱭᱟᱜ ᱡᱩᱲᱩ ᱟᱞᱮ ᱫᱚ ᱵᱟᱝ ᱜᱮᱞᱮ ᱦᱟᱛᱟᱣ ᱟᱠᱟᱫᱟ, ᱵᱩᱡᱷᱟᱹᱣ? ᱡᱩᱫᱤ ᱞᱮ ᱦᱟᱛᱟᱣ ᱟᱠᱟᱫ ᱠᱷᱟᱡ, ᱫᱮᱱ ᱚᱱᱟ ᱨᱮᱭᱟᱜ ᱯᱨᱚᱢᱟᱱ ᱟᱨ ᱚᱱᱟ ᱨᱮᱭᱟᱜ ᱥᱟᱵᱩᱛ ᱫᱮᱱ᱾ ᱯᱟᱹᱨᱤᱥ ᱠᱚ ᱵᱚᱫᱚᱞ ᱯᱮ, ᱯᱟᱹᱨᱤᱥ ᱫᱚ ᱵᱚᱫᱚᱞ ᱯᱮ᱾ ᱚᱠᱟ ᱫᱚ ᱢᱟᱨᱰᱤ ᱛᱟᱦᱮᱸ ᱠᱟᱱᱟ, ᱠᱤᱥᱠᱩ ᱛᱟᱦᱮᱸ ᱠᱟᱱᱟ, ᱵᱟᱝ ᱦᱮᱢᱵᱨᱚᱢ ᱛᱟᱦᱮᱸ ᱠᱟᱱᱟ, ᱚᱱᱟ ᱫᱚ ᱠᱮᱵᱚᱞ ᱠᱷᱨᱤᱥᱴᱟᱱ ᱜᱮ ᱛᱟᱦᱮᱱ ᱢᱟ᱾ ᱢᱟᱱᱮ ᱟᱢ ᱫᱚ ᱦᱟᱲᱟᱢ ᱛᱮ ᱮᱢᱚᱱ ᱮᱢ ᱦᱟᱲᱟᱢ ᱟᱠᱟᱱᱟ, ᱦᱚᱲ ᱫᱚ ᱵᱚᱞᱮ ᱠᱚ ᱞᱟᱹᱭᱟ ᱦᱟᱲᱟᱢ ᱞᱮᱱᱠᱷᱟᱱ ᱫᱚ ᱵᱚᱞᱮ ᱰᱮᱢᱟᱜᱽ ᱛᱟᱦᱮᱱ ᱛᱟᱠᱚᱣᱟ, ᱟᱨ ᱟᱢ ᱢᱟᱢ ᱧᱮᱞᱚᱜ ᱠᱟᱱ ᱵᱩᱲᱵᱚᱠ ᱨᱮ ᱢᱩᱪᱟᱹᱫ᱾ ᱪᱮᱫᱟᱜ ᱡᱮ ᱟᱢᱟᱜ ᱠᱟᱛᱷᱟ ᱨᱮ ᱞᱮᱠᱟᱛᱮ ᱡᱟ ᱵᱩᱡᱷᱟᱹᱜ ᱠᱟᱱᱟ, ᱟᱢ ᱫᱚ ᱠᱟᱹᱴᱤᱡ ᱜᱤᱫᱽᱨᱟᱹ ᱠᱷᱚᱱ ᱦᱚᱸ ᱠᱟᱹᱴᱤᱡ ᱜᱤᱫᱽᱨᱟᱹᱢ ᱞᱮᱠᱷᱟᱜ ᱠᱟᱱᱟ, ᱵᱩᱡᱷᱟᱹᱣ? ᱱᱤᱛ ᱟᱢᱮᱢ ᱧᱮᱞ ᱞᱮᱠᱷᱟᱡ ᱥᱟᱱᱛᱟᱞ ᱵᱟᱫ ᱮᱴᱟᱜ ᱠᱚᱦᱚᱸ ᱠᱚ ᱤᱥᱟᱹᱭ ᱠᱟᱱᱟ, ᱟᱨ ᱚᱱᱟ ᱫᱚ ᱯᱩᱨᱟᱹ ᱫᱩᱱᱤᱭᱟᱹ ᱨᱮᱢ ᱧᱮᱞ ᱞᱮᱠᱷᱟᱡ, ᱚᱞ ᱣᱟᱨᱞᱰ ᱨᱮ ᱡᱚᱛᱚ ᱠᱷᱚᱱ ᱧᱮᱞ ᱞᱮᱠᱷᱟᱡ ᱠᱷᱨᱤᱥᱴᱟᱱ ᱯᱚᱯᱩᱞᱮᱥᱚᱱ ᱜᱮ ᱰᱷᱮᱨ ᱢᱮᱱᱟᱜ ᱠᱚᱣᱟ᱾ ᱛᱚ ᱩᱱᱠᱩ ᱫᱚ ᱴᱟᱭᱴᱮᱞ ᱥᱮ ᱯᱟᱹᱨᱤᱥ ᱠᱚ ᱵᱚᱫᱚᱞ ᱟᱠᱟᱫᱟ, ᱟᱨ ᱠᱷᱨᱤᱥᱴᱟᱱ ᱢᱮᱱ ᱞᱮᱠᱷᱟᱡ ᱫᱚ ᱵᱟᱝ ᱦᱩᱭᱩᱜᱼᱟ ᱡᱮ ᱵᱚᱞᱮ ᱠᱷᱨᱤᱥᱴᱟᱱ ᱜᱮ ᱯᱟᱹᱨᱤᱥ ᱫᱚ ᱛᱟᱦᱮᱱ ᱛᱟᱠᱚ ᱢᱟ᱾ ᱟᱨ ᱠᱷᱨᱤᱥᱴᱟᱱ ᱢᱟ ᱢᱤᱫᱴᱮᱡ ᱫᱷᱚᱨᱚᱢ ᱨᱮᱭᱟᱜ ᱧᱩᱛᱩᱢ ᱠᱟᱱᱟ, ᱟᱢ ᱪᱤᱠᱟᱛᱮᱢ ᱢᱮᱱ ᱫᱟᱲᱮᱭᱟᱜ ᱠᱟᱱᱟ ᱠᱷᱨᱤᱥᱴᱟᱱ ᱫᱚ ᱢᱤᱫᱴᱮᱡ ᱯᱟᱹᱨᱤᱥ ᱵᱮᱱᱟᱣ ᱯᱮ? ᱛᱚ ᱟᱢᱟᱜ ᱢᱮᱱ ᱨᱮ ᱞᱮᱠᱟ ᱛᱮᱫᱚ ᱪᱮᱫ ᱥᱟᱨᱱᱟ ᱫᱷᱚᱨᱚᱢ ᱫᱚ ᱢᱤᱫᱴᱮᱡ ᱯᱟᱹᱨᱤᱥ ᱠᱟᱱᱟ ᱥᱮ ᱪᱮᱫ? ᱦᱟᱸ, ᱡᱩᱫᱤ ᱥᱟᱨᱱᱟ ᱫᱷᱚᱨᱚᱢ, ᱥᱟᱹᱨᱤ ᱫᱷᱚᱨᱚᱢ, ᱵᱤᱫᱤᱱ ᱫᱷᱚᱨᱚᱢ ᱡᱩᱫᱤ ᱯᱟᱹᱨᱤᱥ ᱠᱟᱱ ᱠᱷᱟᱡ, ᱛᱚᱵᱮ ᱫᱷᱚᱨᱚᱢ ᱨᱮᱭᱟᱜ ᱧᱩᱛᱩᱢ ᱫᱚ ᱪᱮᱫ ᱠᱟᱱᱟ? ᱟᱯᱮ ᱞᱮᱠᱟᱱ ᱵᱩᱲᱵᱚᱠ ᱟᱨ ᱫᱚ ᱪᱤᱞᱤ ᱢᱮᱱᱟᱜ ᱠᱚᱣᱟ, ᱵᱩᱡᱷᱟᱹᱣ? ᱵᱚᱞᱮ ᱤᱥᱟᱹᱭ ᱫᱷᱚᱨᱚᱢ ᱟᱯᱱᱟᱨ ᱠᱮᱫ ᱛᱮᱫᱚ ᱵᱚᱞᱮ ᱪᱮᱫ ᱡᱟᱹᱛ ᱟᱨ ᱴᱟᱭᱴᱮᱞ ᱯᱮ ᱯᱟᱞᱴᱟᱣ ᱦᱚᱪᱚᱭᱮᱫ ᱞᱮᱭᱟ ᱵᱟᱝ? ᱴᱷᱤᱠ ᱜᱮᱭᱟ, ᱡᱟᱹᱛ ᱟᱨ ᱴᱟᱭᱴᱮᱞ ᱡᱩᱫᱤ ᱯᱮ ᱯᱟᱞᱴᱟᱣ ᱦᱚᱪᱚᱭ ᱞᱮᱠᱷᱟᱡ, ᱛᱚᱵᱮ ᱟᱞᱮᱭᱟᱜ ᱯᱟᱹᱨᱤᱥ ᱫᱮᱱ ᱮᱢᱟᱣ ᱞᱮᱯᱮ᱾ ᱟᱯᱮ ᱯᱮ ᱮᱢᱟᱣ ᱞᱮᱭᱟ, ᱛᱚᱵᱮ ᱠᱷᱟᱱ ᱟᱞᱮ ᱫᱚᱞᱮ ᱯᱟᱞᱴᱟᱣᱟ, ᱢᱮᱱᱠᱷᱟᱱ ᱟᱞᱮ ᱥᱟᱱᱛᱟᱞ ᱢᱚᱛᱚᱡ ᱫᱚ ᱵᱟᱝ, ᱯᱩᱨᱟᱹ ᱣᱟᱨᱞᱰ ᱨᱮ ᱤᱥᱟᱹᱭ ᱠᱚᱣᱟᱜ ᱡᱟᱦᱟᱸ ᱛᱤᱱᱟᱹᱜ ᱤᱥᱟᱹᱭ ᱠᱚ ᱧᱩᱢᱚᱜᱚᱜ ᱠᱟᱱ᱾ ᱢᱟ, ᱟᱯᱮ ᱠᱚ, ᱟᱯᱮ ᱟᱯᱮᱭᱟᱜ ᱫᱷᱚᱨᱚᱢ ᱨᱮ ᱛᱟᱦᱮᱸ ᱠᱟᱛᱮ ᱟᱞᱮᱭᱟᱜ ᱛᱩᱢᱫᱟᱜ ᱴᱟᱢᱟᱠ ᱮᱱᱮᱡ ᱥᱮᱨᱮᱧ ᱫᱚ ᱪᱮᱫᱟᱜ ᱯᱮ ᱠᱟᱹᱢᱤᱭᱟ? ᱪᱤᱞᱤ ᱛᱩᱢᱫᱟᱜ ᱴᱟᱢᱟᱠ ᱫᱚ ᱟᱢᱮᱢ ᱵᱮᱱᱟᱣ ᱠᱟᱫᱟ ᱥᱮ ᱮᱴᱟᱜ ᱦᱚᱲ ᱠᱚ ᱵᱮᱱᱟᱣ ᱠᱟᱜ ᱨᱮ ᱟᱞᱮ ᱫᱚᱞᱮ ᱠᱤᱨᱤᱧᱮᱫ ᱠᱟᱱᱟ? ᱟᱨᱮ ᱦᱳ, ᱟᱯᱮᱭᱟᱜ ᱥᱚᱢᱟᱡᱽ ᱨᱮ ᱟᱯᱮ ᱠᱟᱨᱵᱟᱨ ᱯᱮ, ᱵᱟᱝ ᱫᱚ ᱰᱷᱚᱞ ᱵᱟᱡᱽᱱᱟ, ᱵᱟᱝ ᱫᱚ ᱛᱩᱢᱫᱟᱜ ᱴᱟᱢᱟᱠ ᱛᱮ ᱟᱯᱮ ᱯᱮ ᱵᱮᱵᱚᱦᱟᱨ, ᱚᱱᱟ ᱫᱚ ᱪᱮᱫ ᱟᱞᱮ ᱯᱮ ᱞᱟᱹᱭ ᱵᱟᱲᱟ ᱟᱞᱮ ᱠᱟᱱᱟ? ᱡᱟᱹᱥᱛᱤ ᱠᱟᱭ ᱛᱮᱵᱚᱱ ᱧᱮᱞ ᱞᱮᱠᱷᱟᱡ ᱟᱯᱮ ᱢᱟ ᱰᱟᱝᱨᱟ ᱡᱤᱞ ᱵᱟᱯᱮ ᱠᱩᱥᱤᱭᱟᱜᱼᱟ, ᱛᱚ ᱮᱱᱛᱮ ᱢᱟᱱᱟ ᱜᱮᱛᱟ ᱯᱮᱭᱟ ᱰᱟᱝᱨᱟ ᱡᱤᱞ ᱡᱚᱢ᱾ ᱛᱚ ᱪᱤᱠᱟᱛᱮᱢ ᱢᱮᱱ ᱫᱟᱲᱮᱭᱟᱜ ᱠᱟᱱᱟ ᱛᱩᱢᱫᱟᱜ ᱴᱟᱢᱟᱠ ᱫᱚ ᱟᱞᱮᱭᱟᱜ ᱠᱟᱱᱟ? ᱛᱚ ᱛᱩᱢᱫᱟᱜ ᱴᱟᱢᱟᱠ ᱨᱮ ᱡᱟᱦᱟᱸ ᱛᱤᱱᱟᱹᱜ ᱡᱤᱱᱤᱥ ᱢᱮᱥᱟᱞ ᱟᱠᱟᱱ, ᱦᱟᱥᱟ ᱟᱨ ᱰᱟᱝᱨᱟ ᱦᱟᱨᱛᱟ ᱛᱮᱠᱚ ᱫᱟᱵ ᱟᱠᱟᱫ, ᱪᱤᱠᱟᱛᱮ ᱛᱚᱵᱮ ᱱᱤᱭᱟᱹ ᱦᱚᱛᱮ ᱛᱮ ᱟᱯᱮ ᱨᱮᱱ ᱵᱚᱸᱜᱟ ᱵᱩᱨᱩ ᱫᱚ ᱵᱟᱠᱚ ᱪᱷᱩᱛᱩᱜ ᱠᱟᱱᱟ? ᱦᱚᱲ ᱠᱚ ᱞᱟᱹᱭᱟ ᱵᱚᱞᱮ ᱜᱟᱹᱭ ᱡᱤᱞ ᱟᱨ ᱥᱮ ᱰᱟᱝᱨᱟ ᱡᱤᱞ ᱡᱚᱢ ᱛᱮᱫᱚ ᱵᱚᱞᱮ ᱵᱚᱸᱜᱟ ᱵᱩᱨᱩ ᱠᱚ ᱪᱷᱩᱛᱩᱜᱼᱟ᱾ ᱛᱚ ᱪᱤᱞᱤᱭᱟ ᱟᱯᱮ ᱨᱮᱱ ᱵᱚᱸᱜᱟ ᱵᱩᱨᱩ ᱫᱚ ᱵᱟᱠᱚ ᱦᱤᱨᱠᱟᱹᱜ ᱠᱟᱱᱟ ᱥᱮ ᱵᱟᱠᱚ ᱪᱷᱩᱛᱩᱜ ᱠᱟᱱ ᱛᱟᱯᱮᱭᱟ? ᱪᱮᱫᱟᱜ ᱡᱮ ᱡᱟᱹᱥᱛᱤ ᱠᱟᱭ ᱛᱮᱵᱚᱱ ᱧᱮᱞ ᱞᱮᱠᱷᱟᱡ ᱠᱟᱹᱥᱤᱢᱟᱜ ᱵᱷᱟᱸᱰᱟᱱ, ᱪᱷᱟᱹᱴᱭᱟᱹᱨ, ᱥᱚᱦᱨᱟᱭ, ᱚᱱᱟ ᱠᱚᱨᱮ ᱜᱮ ᱡᱟᱹᱥᱛᱤ ᱢᱟ ᱛᱩᱢᱫᱟᱜ ᱯᱮ ᱞᱟᱲᱪᱟᱲ᱾ ᱛᱚᱵᱮ ᱫᱚ ᱩᱱ ᱥᱚᱢᱚᱭ ᱨᱮᱫᱚ ᱪᱤᱞᱤᱭᱟ ᱨᱩᱨᱩ ᱫᱚ ᱜᱟᱱᱚᱜ ᱠᱟᱱ ᱛᱟᱯᱮᱭᱟ ᱟᱨ ᱡᱚᱡᱚᱢ ᱫᱚ ᱵᱟᱝ ᱜᱟᱱᱚᱜ ᱠᱟᱱ ᱛᱟᱯᱮᱭᱟ? ᱚᱠᱟ ᱞᱮᱠᱟᱱ ᱵᱮᱫᱤᱱ ᱥᱟᱨᱱᱟ ᱥᱟᱹᱨᱤ ᱫᱷᱚᱨᱚᱢ, ᱚᱠᱟ ᱞᱮᱠᱟᱱ ᱦᱚᱲ ᱯᱮ ᱞᱮᱠᱷᱟᱜ ᱠᱟᱱ ᱛᱟᱵᱚᱱᱟ? ᱢᱮᱱ ᱞᱮᱠᱷᱟᱡ ᱜᱟᱱ ᱠᱚᱜᱼᱟ ᱡᱮ ᱱᱚᱣᱟ ᱛᱩᱢᱫᱟᱜ ᱴᱟᱢᱟᱠ ᱫᱚ ᱟᱞᱮᱭᱟᱜ ᱠᱟᱱᱟ, ᱪᱮᱫᱟᱜ ᱡᱮ ᱟᱞᱮ ᱰᱟᱝᱨᱟ ᱡᱤᱞ ᱦᱚᱸᱞᱮ ᱡᱚᱢᱟ ᱟᱨ ᱡᱚᱛᱚᱣᱟᱜ ᱜᱮᱞᱮ ᱡᱚᱢᱟ᱾ ᱮᱱᱛᱮᱫ ᱛᱩᱢᱫᱟᱜ ᱴᱟᱢᱟᱠ ᱨᱮ ᱡᱟᱦᱟᱸ ᱛᱤᱱᱟᱹᱜ ᱫᱟᱵ ᱟᱠᱟᱱ, ᱚᱱᱟ ᱫᱚ ᱰᱟᱝᱨᱟ ᱦᱟᱨᱛᱟ ᱛᱮ ᱫᱟᱵ ᱟᱠᱟᱱᱟ᱾ ᱪᱤᱞᱤ ᱟᱯᱮ ᱫᱚ ᱰᱟᱝᱨᱟ ᱡᱤᱞ ᱯᱮ ᱡᱚᱢ ᱛᱮ ᱚᱱᱟ ᱤᱭᱟᱹᱛᱮ ᱰᱟᱝᱨᱟ ᱦᱟᱨᱛᱟ ᱞᱟᱜᱟᱣ ᱯᱮ ᱠᱟᱱᱟ? ᱢᱮᱱᱠᱷᱟᱱ ᱟᱞᱮ ᱫᱚ ᱞᱟᱜᱟᱣ ᱟᱞᱮ ᱠᱟᱱᱟ, ᱪᱮᱫᱟᱜ ᱡᱮ ᱰᱟᱝᱨᱟ ᱡᱤᱞ ᱞᱮ ᱡᱚᱢᱟ᱾ ᱢᱮᱱᱠᱷᱟᱱ ᱱᱚᱰᱮ ᱜᱟᱱ ᱠᱚᱜᱼᱟ ᱡᱮ ᱟᱞᱮᱭᱟᱜ ᱜᱮ ᱟᱯᱮ ᱯᱮ ᱞᱟᱲᱪᱟᱲ ᱮᱫᱟ, ᱱᱚᱣᱟ ᱛᱩᱢᱫᱟᱜ ᱴᱟᱢᱟᱠ ᱫᱚ ᱟᱞᱮᱭᱟᱜ ᱠᱟᱱᱟ, ᱢᱮᱱᱠᱷᱟᱱ ᱟᱯᱮ ᱯᱮ ᱞᱟᱲᱪᱟᱲᱮᱫ ᱠᱟᱱ ᱱᱚᱣᱟ ᱫᱚ ᱟᱞᱮᱭᱟᱜ ᱠᱟᱱᱟ, ᱫᱮᱱ ᱮᱢ ᱠᱟᱛᱟ ᱞᱮᱯᱮ, ᱱᱚᱣᱟ ᱟᱯᱮ ᱵᱟᱯᱮ ᱵᱮᱵᱚᱦᱟᱨ ᱫᱟᱲᱮᱭᱟᱜᱼᱟ ᱱᱚᱣᱟ᱾ ᱟᱞᱮ ᱫᱚ ᱱᱚᱣᱟ ᱠᱚᱫᱚ ᱟᱞᱚᱯᱮ ᱠᱟᱹᱢᱤᱭᱟ᱾ ᱱᱚᱣᱟ ᱫᱚ ᱟᱞᱚ, ᱟᱯᱮᱭᱟᱜ ᱫᱚᱯᱮ ᱠᱟᱛᱷᱚᱞᱤᱠ ᱠᱟᱱᱟ, ᱟᱯᱮᱭᱟᱜ ᱫᱷᱚᱨᱚᱢ ᱨᱮ ᱪᱮᱫ ᱞᱮᱠᱟ ᱛᱟᱦᱮᱱᱟ, ᱟᱯᱮ ᱫᱚ ᱚᱱᱠᱟ ᱠᱟᱹᱢᱤ ᱯᱮ᱾ ᱟᱞᱮᱭᱟᱜ ᱫᱷᱚᱨᱚᱢ ᱨᱮᱭᱟᱜ ᱪᱮᱫ ᱡᱤᱱᱤᱥ ᱦᱚᱸ ᱟᱯᱮ ᱫᱚ ᱵᱟᱯᱮ ᱦᱟᱛᱟᱣ ᱫᱟᱲᱮᱭᱟᱜ ᱛᱟᱞᱮᱭᱟ᱾ ᱛᱷᱚᱲᱤᱭᱟ ᱟᱞᱚᱯᱮ ᱟᱠᱵᱟᱠᱟᱜᱼᱟ, ᱟᱨ ᱵᱟᱝᱠᱷᱟᱱ ᱯᱮ ᱥᱚᱢᱵᱚᱜ ᱞᱟᱹᱴᱤᱡᱚᱜᱼᱟ᱾ ᱛᱷᱚᱲᱤᱭᱟ ᱨᱩᱢ ᱵᱚᱸᱜᱟ ᱞᱮᱠᱟ ᱫᱚ ᱛᱤ ᱫᱚ ᱟᱞᱚᱯᱮ ᱛᱷᱟᱭᱚᱭᱟ᱾ ᱮᱱᱛᱮ ᱨᱩᱢ ᱵᱚᱸᱜᱟ ᱞᱮᱠᱟ ᱟᱞᱚᱯᱮ ᱟᱠᱵᱟᱠᱟᱜᱼᱟ ᱥᱮ᱾ ᱟᱨᱮ ᱡᱟᱦᱟᱱᱟᱜ ᱵᱟᱝ ᱡᱟᱦᱟᱱᱟᱜ ᱵᱩᱡᱷᱟᱹᱣ ᱞᱟᱦᱟ ᱠᱟᱛᱮ ᱜᱮ ᱱᱚᱣᱟ ᱠᱚ ᱪᱤᱠᱟᱭ ᱯᱮᱭᱟ᱾ ᱟᱨᱮ ᱵᱮᱵᱩᱡᱽ ᱠᱟᱛᱮ ᱱᱚᱝᱠᱟ ᱯᱮ ᱟᱠᱵᱟᱠᱟᱜ ᱥᱮ ᱱᱚᱝᱠᱟ ᱯᱮ ᱠᱟᱹᱢᱤ ᱫᱚ ᱟᱯᱮ ᱫᱚ ᱪᱤᱞᱤ ᱠᱟᱱᱟ ᱯᱮᱭᱟ, ᱦᱟᱸ? ᱥᱟᱭᱛᱟᱱ ᱦᱚᱸ ᱥᱟᱭᱛᱟᱱᱮ ᱵᱩᱡᱷᱟᱹᱣᱟ, ᱢᱮᱱᱠᱷᱟᱱ ᱟᱯᱮ ᱫᱚ ᱥᱟᱭᱛᱟᱱ ᱠᱷᱟᱱ ᱟᱨᱦᱚᱸ ᱰᱟᱵᱚᱞ ᱥᱟᱭᱛᱟᱱ ᱥᱮ ᱪᱮᱫ, ᱦᱟᱸ? ᱪᱤᱞᱤ ᱠᱟᱱᱟ ᱯᱮᱭᱟ ᱟᱯᱮ ᱫᱚ, ᱦᱟᱸ? ᱚᱱᱟᱛᱮ ᱵᱩᱡᱷᱟᱹᱣ ᱞᱟᱹᱜᱤᱫ ᱵᱟᱯᱮ ᱠᱩᱥᱤᱥ ᱫᱟ᱾ ᱪᱤᱞᱤ ᱟᱯᱮ ᱫᱚ ᱡᱟᱱᱣᱟᱨ ᱠᱟᱱᱟ ᱯᱮ? ᱦᱮᱸ, ᱯᱟᱥᱮᱡ ᱡᱟᱱᱣᱟᱨ ᱠᱟᱱ ᱜᱮᱭᱟᱢ ᱟᱢ ᱞᱮᱠᱟᱱ ᱦᱚᱲ᱾ ᱪᱮᱫᱟᱜ ᱡᱮ ᱢᱟᱱᱣᱟᱢ ᱛᱟᱦᱮᱸ ᱞᱮᱱᱠᱷᱟᱱ ᱢᱟᱱᱣᱟ ᱞᱮᱠᱟᱛᱮ ᱠᱟᱛᱷᱟ ᱫᱚᱢ ᱵᱩᱡᱷᱟᱹᱣ ᱠᱮᱭᱟ ᱛᱚ᱾ ᱢᱮᱱᱠᱷᱟᱱ ᱟᱢ ᱢᱟ ᱢᱟᱱᱣᱟ ᱢᱟᱢ ᱵᱟᱝ ᱠᱟᱱ, ᱛᱚ ᱚᱱᱟ ᱤᱭᱟᱹᱛᱮ ᱟᱢᱤᱧ ᱢᱮᱛᱟᱢ ᱠᱟᱱᱟ, ᱪᱤᱠᱟᱛᱮ ᱟᱢ ᱫᱚ ᱠᱟᱛᱷᱟ ᱫᱚᱢ ᱵᱩᱡᱷᱟᱹᱣ ᱠᱮᱭᱟ? ᱮᱱᱛᱮ ᱟᱢ ᱢᱟᱢ ᱡᱟᱱᱣᱟᱨ ᱠᱟᱱ, ᱚᱱᱟ ᱤᱭᱟᱹᱛᱮ ᱡᱟᱱᱣᱟᱨ ᱫᱚ ᱵᱟᱠᱚ ᱵᱩᱡᱷᱟᱹᱣᱟ᱾ ᱟᱨ ᱡᱟᱦᱟᱱᱟᱜ ᱜᱮᱠᱚ ᱨᱚᱲᱟ, ᱩᱱᱠᱩ ᱫᱚ ᱪᱮᱫ ᱦᱚᱸ ᱵᱟᱠᱚ ᱵᱟᱰᱟᱭᱟ, ᱚᱱᱟᱛᱮ ᱟᱹᱣᱲᱤ ᱥᱟᱹᱣᱲᱤ ᱠᱚ ᱨᱚᱲ ᱜᱮᱭᱟ᱾ ᱟᱞᱮ ᱫᱚ ᱟᱞᱮᱭᱟᱜ ᱞᱮᱠᱟᱛᱮ ᱞᱮ ᱪᱤᱠᱟᱭᱮᱫᱟ, ᱟᱨ ᱟᱯᱮᱭᱟᱜ ᱫᱚ ᱪᱤᱠᱟᱛᱮ ᱟᱞᱮ ᱫᱚ ᱟᱯᱮᱭᱟᱜ ᱞᱮ ᱠᱚᱯᱤᱜ ᱠᱟᱱ ᱛᱟᱯᱮᱭᱟ, ᱦᱮᱸ? ᱚᱱᱟ ᱢᱟ ᱟᱞᱮᱭᱟᱜ ᱞᱮᱠᱟᱛᱮ ᱟᱞᱮ ᱞᱮ ᱪᱤᱠᱟᱭᱮᱫ ᱠᱟᱱ᱾ ᱟᱨ ᱵᱟᱞᱮ ᱞᱟᱹᱞᱟᱹᱭ ᱠᱟᱱᱟ, ᱟᱯᱮ ᱫᱚ ᱟᱯᱮᱭᱟᱜ ᱞᱟᱲᱪᱟᱲ ᱯᱮ, ᱟᱞᱮᱭᱟᱜ ᱫᱚ ᱟᱞᱮ ᱯᱮ ᱞᱟᱲᱪᱟᱲᱟ᱾ ᱢᱮᱫ ᱫᱚ ᱪᱮᱫ ᱨᱮᱭᱟᱜ ᱦᱟᱺᱰᱤ ᱵᱟᱹᱴᱤ ᱨᱮ ᱡᱚᱵᱮ ᱟᱠᱟᱱ ᱛᱟᱢᱟ ᱥᱮ ᱪᱮᱫ? ᱚᱱᱟᱛᱮ ᱵᱟᱢ ᱧᱮᱧᱮᱞ ᱠᱟᱱᱟ? ᱟᱨᱦᱚᱸ ᱞᱟᱜᱟᱢ ᱠᱟᱱ ᱠᱷᱟᱱ ᱞᱟᱹᱭ ᱜᱚᱫ ᱠᱟᱜ ᱢᱮ, ᱤᱧ ᱱᱚᱛᱮ ᱠᱷᱚᱱ ᱢᱤᱫ ᱵᱳᱛᱚᱞ ᱤᱧ ᱮᱢᱟᱢ ᱠᱟᱱᱟ, ᱵᱩᱡᱷᱟᱹᱣ? ᱩᱱ ᱦᱚᱸ ᱡᱮ ᱚᱠᱚᱭ ᱠᱚᱠᱚ ᱪᱟᱞᱟᱣ ᱠᱟᱱᱟ, ᱩᱱᱠᱩᱣᱟᱜ ᱫᱚ ᱛᱮᱦᱮᱧ ᱫᱷᱟᱹᱨᱤᱡ ᱦᱚᱸ ᱵᱷᱚᱛᱟ, ᱵᱟᱝ ᱚᱲᱟᱜ, ᱵᱟᱝ ᱟᱫᱷᱟᱨ ᱠᱟᱨᱰ, ᱵᱟᱝ ᱡᱟᱦᱟᱱᱟᱜ, ᱛᱮᱦᱮᱧ ᱫᱷᱟᱹᱨᱤᱡ ᱦᱚᱸ ᱵᱟᱹᱱᱩᱜ ᱟᱹᱱᱤᱡ᱾ ᱱᱚᱣᱟ ᱫᱚ ᱯᱨᱚᱢᱟᱱ ᱟᱹᱰᱤ ᱜᱟᱱ ᱞᱤᱧ ᱪᱮᱫ ᱩᱱ ᱡᱚᱦᱚᱜ, ᱩᱱ ᱡᱚᱦᱚᱜ, ᱩᱱ ᱡᱚᱦᱚᱜ? ᱪᱮᱫ ᱨᱮᱭᱟᱜ ᱩᱱ ᱡᱚᱦᱚᱜ ᱭᱟ, ᱦᱮᱸ? ᱪᱮᱫ ᱩᱱ ᱡᱚᱠᱷᱚᱡ ᱨᱮᱭᱟᱜ ᱠᱟᱛᱷᱟ ᱫᱚ ᱥᱮ ᱪᱮᱫ, ᱦᱮᱸ? ᱱᱤᱛ ᱡᱚᱠᱷᱚᱡ ᱨᱮᱭᱟᱜ ᱠᱟᱛᱷᱟᱭ ᱢᱮ, ᱱᱤᱛ ᱡᱚᱠᱷᱚᱡ ᱨᱮᱭᱟᱜ, ᱵᱩᱡᱷᱟᱹᱣ? ᱟᱨ ᱪᱮᱫ ᱮ ᱢᱮᱱᱮᱫ ᱠᱟᱱᱟ? ᱵᱟᱝ ᱫᱚ ᱚᱲᱟᱜ, ᱵᱟᱝ ᱫᱚ ᱟᱫᱷᱟᱨ ᱠᱟᱨᱰ, ᱵᱟᱝ ᱫᱚ ᱪᱮᱫ, ᱵᱟᱝ ᱫᱚ ᱯᱨᱚᱢᱟᱱ ᱯᱚᱛᱨᱚ, ᱦᱮᱸ? ᱛᱚ ᱱᱚᱣᱟ ᱵᱟᱲᱟᱭ ᱞᱟᱹᱜᱤᱫ ᱟᱢᱮᱢ ᱠᱷᱚᱡᱚᱜ ᱠᱟᱱᱟ? ᱟᱨᱮ ᱟᱢ ᱪᱤᱠᱟᱛᱮᱢ ᱵᱟᱲᱟᱭ ᱫᱟᱲᱮᱭᱟᱜ ᱠᱟᱱᱟ ᱩᱱᱠᱩᱣᱟᱜ ᱫᱚ ᱵᱟᱹᱱᱩᱜᱼᱟ ᱪᱮᱫ ᱦᱚᱸ? ᱛᱚ ᱟᱞᱮᱭᱟᱜ ᱵᱟᱵᱚᱫ ᱨᱮ ᱟᱢ ᱡᱚᱛᱚᱣᱟᱜ ᱮᱢ ᱵᱟᱲᱟᱭᱟ ᱥᱮ ᱪᱮᱫ, ᱦᱮᱸ? ᱟᱨ ᱡᱩᱫᱤᱢ ᱵᱟᱲᱟᱭᱟ, ᱫᱮᱱ ᱯᱨᱚᱢᱟᱱ ᱟᱹᱜᱩᱭ ᱢᱮ᱾ ᱠᱷᱟᱹᱞᱤ ᱠᱟᱛᱷᱟ ᱛᱮᱫᱚ ᱵᱟᱝ ᱦᱩᱭᱩᱜᱼᱟ, ᱯᱩᱨᱟᱹ ᱥᱟᱵᱩᱛ ᱮᱢᱚᱜ ᱞᱟᱜᱟᱜᱼᱟ, ᱵᱩᱡᱷᱟᱹᱣ? ᱟᱨᱮ ᱟᱞᱮᱭᱟᱜ ᱪᱮᱫ ᱦᱚᱸ ᱵᱟᱹᱱᱩᱜ ᱞᱮᱠᱟ ᱵᱚᱞᱮ ᱩᱞᱴᱟᱹ ᱯᱩᱞᱴᱟᱹ ᱜᱟᱯᱟᱞ ᱢᱟᱨᱟᱜ ᱠᱟᱱᱟ, ᱪᱟᱢᱵᱟ ᱵᱷᱩᱭᱟᱹ᱾ ᱚᱱᱟᱛᱤᱧ ᱢᱮᱛᱟᱢ ᱠᱟᱱᱟ ᱦᱟᱲᱟᱢ, ᱢᱚᱡᱽ ᱛᱮ ᱟᱸᱡᱚᱢ ᱢᱮ, ᱤᱧ ᱥᱮᱫ ᱠᱷᱚᱱ ᱟᱢ ᱤᱧ ᱠᱟᱛᱷᱟᱧ ᱠᱞᱤᱭᱟᱨ ᱟᱢ ᱠᱟᱱᱟ᱾ ᱟᱞᱮ ᱤᱥᱟᱹᱭ ᱦᱚᱲᱟᱜ ᱚᱲᱟᱜ ᱨᱮ ᱧᱮᱞ ᱠᱟᱛᱮ ᱪᱮᱠ ᱤᱫᱤ ᱢᱮ, ᱢᱮᱱᱟᱜ ᱛᱟᱞᱮ ᱥᱮ ᱵᱟᱹᱱᱩᱜ ᱛᱟᱞᱮᱭᱟ᱾ ᱤᱱᱟᱹ ᱛᱟᱭᱱᱚᱢ ᱨᱮ ᱥᱚᱡᱽ ᱵᱩᱡᱽ ᱠᱟᱛᱮᱢ ᱨᱚᱲ ᱠᱮᱫ ᱜᱮ, ᱵᱩᱡᱷᱟᱹᱣ? ᱫᱷᱩᱛ ᱦᱟᱲᱟᱢ, ᱩᱱᱤ ᱦᱟᱱᱛᱮ ᱰᱷᱮᱠᱟ ᱦᱟᱱᱛᱮ ᱯᱮ, ᱟᱹᱲᱤᱥ ᱜᱤᱧ ᱧᱮᱞᱮ ᱠᱟᱱᱟ ᱱᱩᱭ ᱟᱹᱣᱲᱤᱭᱟᱜ᱾ ᱯᱷᱚᱠᱚᱴ ᱤᱭᱟᱹ ᱛᱮ ᱪᱟᱣᱞᱤ ᱢᱟᱹᱨᱤᱪ ᱴᱷᱚᱡ ᱟᱭ ᱞᱮᱠᱟᱭ ᱨᱟᱸᱜᱟᱜ ᱠᱟᱱᱟ᱾